ᱤᱥᱥᱚᱨᱤᱧ ᱥᱟᱨᱦᱟᱣ ᱫᱮ᱾ ᱱᱤᱭᱟᱹ ᱚᱠᱛᱮ ᱟᱯᱮ ᱥᱟᱱᱟᱢ ᱤᱧ ᱟᱛᱟᱝ ᱫᱟᱨᱟᱢᱮᱫ ᱯᱮᱭᱟ ᱱᱚᱣᱟ ᱤᱥᱥᱚᱨᱟᱜ ᱠᱟᱛᱷᱟ ᱵᱚᱱ ᱪᱮᱫᱮᱫ ᱠᱟᱱᱟ ᱥᱳᱥᱟᱞ ᱢᱤᱰᱤᱭᱟ ᱚᱱᱞᱟᱭᱤᱱ ᱨᱮ᱾ ᱤᱥᱥᱚᱨᱟᱜ ᱜᱮ ᱥᱟᱨᱦᱟᱣ ᱟᱨ ᱢᱟᱱ ᱦᱩᱭᱩᱜ ᱢᱟ᱾ ᱩᱱᱤᱭᱟᱜ ᱫᱟᱭᱟ ᱟᱨ ᱫᱩᱞᱟᱹᱲ ᱫᱚ ᱟᱵᱚ ᱵᱤᱱ ᱜᱤᱫᱽᱨᱟᱹ ᱠᱚ ᱪᱮᱛᱟᱱ ᱟᱹᱰᱤ ᱟᱹᱰᱤ ᱟᱥᱟᱢᱵᱤᱲ ᱜᱮᱭᱟ᱾ ᱡᱟᱦᱟᱸ ᱛᱤᱱᱟᱹᱜ ᱤᱥᱥᱚᱨ ᱵᱚᱱ ᱫᱩᱠ ᱦᱚᱪᱚᱭᱮᱫᱮ ᱨᱮᱦᱚᱸ, ᱡᱟᱦᱟᱸ ᱛᱤᱱᱟᱹᱜ ᱤᱥᱥᱚᱨ ᱵᱚᱱ ᱵᱮᱠᱩᱥᱤ ᱦᱚᱪᱚᱭᱮᱫᱮ ᱨᱮᱦᱚᱸ, ᱡᱟᱦᱟᱸ ᱛᱤᱱᱟᱹᱜ ᱤᱥᱥᱚᱨ ᱠᱷᱚᱱ ᱥᱟᱺᱜᱤᱧ ᱵᱚᱱ ᱪᱟᱞᱟᱣ ᱠᱟᱱ ᱨᱮᱦᱚᱸ, ᱛᱮᱦᱮᱧ ᱫᱷᱟᱹᱵᱤᱡ ᱤᱥᱥᱚᱨ ᱡᱤᱣᱮᱫ ᱟᱵᱚ ᱟᱹᱰᱤ ᱢᱚᱡᱽ ᱛᱮ ᱫᱚᱦᱚ ᱠᱟᱜ ᱵᱚᱱᱟ ᱟᱨ ᱟᱵᱚ ᱡᱤᱣᱮᱫ ᱥᱟᱦᱮᱫ ᱮ ᱮᱢ ᱠᱟᱜ ᱵᱚᱱᱟ᱾ ᱛᱮᱦᱮᱧ ᱱᱚᱣᱟ ᱜᱮ ᱤᱥᱥᱚᱨᱮ ᱢᱮᱛᱟ ᱵᱚᱱ ᱠᱟᱱᱟ ᱡᱮ ᱛᱤᱱᱟᱹᱜ ᱫᱷᱟᱹᱵᱤᱡ ᱮᱢ ᱠᱟᱹᱭᱟ ᱤᱧᱨᱮᱱ ᱫᱩᱞᱟᱹᱲᱤᱭᱟᱹ ᱵᱚᱭᱦᱟ, ᱛᱤᱱᱟᱹᱜ ᱫᱷᱟᱹᱵᱤᱡ ᱮᱢ ᱠᱟᱹᱭᱟ ᱤᱧᱨᱮᱱ ᱢᱤᱥᱨᱟ, ᱥᱚᱢᱚᱭ ᱱᱤᱛ ᱦᱚᱸᱧ ᱮᱢ ᱠᱟᱜ ᱢᱮᱭᱟ, ᱫᱟᱭᱟ ᱠᱟᱛᱮ ᱢᱚᱱ ᱟᱹᱪᱩᱨ ᱛᱟᱢ᱾ ᱟᱨ ᱛᱮᱦᱮᱧ ᱱᱚᱣᱟ ᱵᱤᱥᱚᱭ ᱞᱟᱹᱭ ᱥᱟᱱᱟᱭᱤᱫᱤᱧ ᱠᱟᱱᱟ ᱡᱮ ᱟᱢᱟᱜ ᱢᱚᱱ ᱟᱞᱚᱢ ᱠᱮᱴᱮᱡ ᱛᱟᱢᱟ, ᱟᱢᱟᱜ ᱢᱚᱱ ᱟᱞᱚᱢ ᱠᱮᱴᱮᱡ ᱛᱟᱢᱟ᱾ ᱛᱮᱦᱮᱧ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱤᱥᱥᱚᱨᱟᱜ ᱠᱟᱛᱷᱟ ᱟᱢ ᱴᱷᱮᱱ ᱦᱮᱡ ᱠᱟᱱᱟ᱾ ᱪᱮᱫ ᱟᱢ ᱥᱟᱹᱨᱤᱜᱮ ᱤᱥᱥᱚᱨᱟᱜ ᱠᱟᱛᱷᱟᱢ ᱟᱸᱡᱚᱢ ᱫᱟ? ᱥᱚᱥᱛᱚᱨ ᱯᱩᱛᱷᱤ ᱨᱮᱵᱚᱱ ᱧᱮᱞᱟ, ᱮᱵᱨᱤ ᱠᱚ ᱪᱤᱴᱷᱤ ᱨᱮᱵᱚᱱ ᱧᱮᱞᱟ, 3 ᱨᱮᱭᱟᱜ 15 ᱨᱮ ᱢᱮᱱᱫᱟ, ᱮᱱᱛᱮ ᱱᱤᱛ ᱦᱚᱸ ᱱᱚᱝᱠᱟᱭ ᱨᱚᱲᱚᱜ ᱠᱟᱱᱟ, ᱵᱟᱝᱢᱟ ᱛᱮᱦᱮᱧ ᱩᱱᱤᱭᱟᱜ ᱟᱲᱟᱝ ᱯᱮ ᱟᱸᱡᱚᱢ ᱞᱮᱠᱷᱟᱱ ᱚᱱᱛᱚᱨ ᱟᱞᱚᱯᱮ ᱠᱮᱴᱮᱡᱟ᱾ ᱛᱮᱦᱮᱧ ᱤᱥᱥᱚᱨᱟᱜ ᱟᱲᱟᱝ ᱯᱮ ᱟᱸᱡᱚᱢ ᱫᱟ ᱥᱮ ᱵᱟᱝ, ᱫᱩᱞᱟᱹᱲᱤᱭᱟᱹ ᱵᱚᱭᱦᱟ ᱢᱤᱥᱨᱟ ᱠᱚ? ᱛᱮᱦᱮᱧ ᱤᱥᱥᱚᱨᱟᱜ ᱟᱲᱟᱝ ᱫᱚ ᱱᱚᱣᱟ ᱫᱷᱟᱹᱨᱛᱤ ᱨᱮ ᱯᱟᱥᱱᱟᱜ ᱠᱟᱱᱟ, ᱱᱚᱣᱟ ᱥᱳᱥᱟᱞ ᱢᱤᱰᱤᱭᱟ, ᱢᱳᱵᱟᱭᱤᱞ ᱥᱮᱫ ᱛᱮ ᱡᱟᱭᱜᱟ ᱡᱟᱭᱜᱟ ᱫᱮᱣᱟ ᱥᱮᱵᱟ ᱜᱤᱨᱡᱟᱹ ᱯᱨᱳᱜᱨᱟᱢ ᱠᱚ ᱦᱩᱭᱩᱜ ᱠᱟᱱᱟ᱾ ᱪᱮᱫ ᱥᱟᱹᱨᱤ ᱜᱮ ᱟᱢ ᱤᱥᱥᱚᱨᱟᱜ ᱠᱟᱛᱷᱟᱢ ᱟᱸᱡᱚᱢ ᱫᱟ? ᱛᱮᱦᱮᱧ ᱤᱥᱥᱚᱨᱟᱜ ᱠᱟᱛᱷᱟ ᱫᱚ ᱚᱱᱟ ᱪᱮᱫ ᱞᱮᱠᱟ ᱵᱤᱨ ᱥᱮᱸᱜᱮᱞ ᱞᱮᱠᱟ ᱤᱥᱥᱚᱨᱟᱜ ᱠᱟᱛᱷᱟ ᱫᱚ ᱯᱟᱥᱱᱟᱜ ᱠᱟᱱᱟ᱾ ᱪᱮᱫ ᱚᱱᱟ ᱤᱥᱥᱚᱨᱟᱜ ᱠᱟᱛᱷᱟᱢ ᱟᱛᱟᱝ ᱫᱟ, ᱪᱮᱫ ᱚᱱᱟ ᱤᱥᱥᱚᱨᱟᱜ ᱠᱟᱛᱷᱟᱢ ᱟᱸᱡᱚᱢ ᱫᱟ, ᱪᱮᱫ ᱚᱱᱟ ᱤᱥᱥᱚᱨᱟᱜ ᱠᱟᱛᱷᱟ ᱟᱢᱟᱜ ᱚᱱᱛᱚᱨᱮᱢ ᱫᱚᱦᱚᱭᱮᱫᱟ? ᱛᱮᱦᱮᱧ ᱡᱤᱥᱩ ᱢᱟᱹᱥᱤ ᱢᱮᱛᱟᱢ ᱠᱟᱱᱟ ᱡᱮ ᱤᱥᱥᱚᱨᱟᱜ ᱠᱟᱛᱷᱟᱢ ᱟᱸᱡᱚᱢᱮᱫ ᱠᱷᱟᱡ ᱟᱞᱚᱢ, ᱟᱢᱟᱜ ᱢᱚᱱ ᱫᱚ ᱟᱞᱚᱢ ᱠᱮᱴᱮᱡᱟ, ᱵᱤᱴᱟ ᱟᱢᱟᱜ ᱢᱚᱱ ᱫᱚ ᱠᱷᱩᱞᱟᱹᱭ ᱢᱮ, ᱟᱢᱟᱜ ᱢᱚᱱ ᱫᱚ ᱚᱴᱟᱜ ᱢᱮ, ᱟᱢᱟᱜ ᱢᱚᱱ ᱫᱚ ᱡᱤᱥᱩ ᱢᱟᱹᱥᱤ ᱮᱢᱟᱭ ᱢᱮ, ᱟᱨ ᱡᱤᱥᱩ ᱢᱟᱹᱥᱤᱭᱟᱜ ᱠᱟᱛᱷᱟ ᱟᱢᱟᱜ ᱢᱚᱱ ᱚᱱᱛᱚᱨ ᱨᱮ ᱨᱮᱵᱮᱫ ᱫᱚᱦᱚᱭ ᱢᱮ᱾ ᱟᱢᱟᱜ ᱢᱚᱱ ᱚᱱᱛᱚᱨ ᱨᱮ ᱟᱨ ᱟᱢᱟᱜ ᱚᱱᱛᱚᱨ ᱨᱮ ᱫᱚᱦᱚ ᱠᱟᱛᱮ ᱟᱨ ᱟᱢᱟᱜ ᱢᱚᱱ ᱨᱮ ᱫᱚᱦᱚ ᱠᱟᱛᱮ ᱡᱚᱜᱟᱣ ᱫᱚᱦᱚᱭ ᱢᱮ ᱟᱨ ᱚᱱᱟ ᱵᱮᱵᱚᱦᱟᱨ ᱢᱮ ᱟᱢᱟᱜ ᱫᱤᱱᱟᱹᱢ ᱡᱤᱭᱚᱱ ᱨᱮ᱾ ᱵᱚᱭᱦᱟ ᱢᱤᱥᱨᱟ ᱠᱚ, ᱱᱤᱛᱚᱜ ᱵᱚᱱ ᱧᱮᱞ ᱫᱟ ᱡᱮ ᱤᱥᱥᱚᱨᱟᱜ ᱠᱟᱛᱷᱟ ᱯᱟᱥᱱᱟᱜ ᱠᱟᱱᱟ, ᱥᱚᱥᱛᱚᱨ ᱠᱟᱛᱷᱟ ᱯᱟᱥᱱᱟᱜ ᱠᱟᱱᱟ᱾ ᱥᱳᱥᱟᱞ ᱢᱤᱰᱤᱭᱟ ᱨᱮ, ᱥᱯᱮᱥᱟᱞ ᱟᱵᱚ ᱥᱟᱱᱛᱟᱲ ᱵᱚᱭᱦᱟ ᱠᱚ, ᱛᱮᱦᱮᱧ ᱤᱥᱚᱨᱟᱜ ᱫᱟᱭᱟᱛᱮ, ᱛᱮᱦᱮᱧ ᱤᱧ ᱛᱤᱨᱮ ᱠᱚᱞᱮᱡᱽ ᱨᱮ ᱛᱟᱦᱮᱸ ᱚᱠᱛᱮ ᱤᱥᱚᱨᱟᱜ ᱠᱟᱛᱷᱟ ᱥᱳᱥᱟᱞ ᱢᱤᱰᱤᱭᱟ ᱨᱮ ᱵᱟᱹᱧ ᱧᱟᱢᱮᱫ ᱛᱟᱦᱮᱱᱟ, ᱥᱯᱮᱥᱟᱞ ᱟᱵᱚ ᱥᱟᱱᱛᱟᱲ ᱵᱷᱟᱥᱟ ᱛᱮ᱾ ᱤᱥᱚᱨ ᱜᱮ ᱥᱟᱨᱦᱟᱣ ᱦᱩᱭᱩᱜ ᱢᱟ᱾ ᱤᱥᱚᱨ ᱱᱤᱝᱠᱟ ᱢᱚᱱᱮ ᱮᱢᱟᱫᱤᱧᱟ, ᱤᱥᱚᱨ ᱱᱤᱝᱠᱟ ᱦᱩᱫᱤᱥ ᱮ ᱮᱢᱟᱫᱤᱧᱟ, ᱤᱥᱚᱨ ᱱᱤᱝᱠᱟ ᱜᱮᱭᱟᱱ ᱟᱨ ᱵᱩᱫᱽᱫᱷᱤ ᱟᱨ ᱟᱹᱠᱤᱞ ᱛᱮ ᱯᱮᱨᱮᱡ ᱠᱤᱫᱤᱧᱟ, ᱡᱮ ᱤᱧ ᱛᱮᱦᱮᱧ ᱦᱩᱫᱤᱥ ᱮ ᱮᱢᱟᱫᱤᱧᱟ, ᱡᱮ ᱛᱮᱦᱮᱧ ᱮ ᱢᱮᱛᱟᱫᱤᱧᱟ ᱡᱮ ᱵᱚᱭᱦᱟ, ᱛᱮᱦᱮᱧ ᱟᱢ ᱤᱥᱚᱨᱟᱜ ᱠᱟᱛᱷᱟᱢ ᱵᱟᱲᱟᱭᱟ, ᱥᱳᱥᱟᱞ ᱢᱤᱰᱤᱭᱟ ᱯᱟᱥᱱᱟᱣ ᱢᱮ᱾ ᱮᱱᱛᱮ ᱚᱱᱟ ᱨᱮᱜᱮ ᱟᱭᱢᱟ ᱦᱚᱲ ᱫᱚᱠᱚ ᱩᱱᱩᱢ ᱠᱟᱱᱟ, ᱚᱱᱟ ᱨᱮᱜᱮ ᱟᱭᱢᱟ ᱦᱚᱲ ᱫᱚ ᱥᱚᱢᱚᱭ ᱠᱚ ᱵᱤᱛᱟᱹᱣ ᱮᱫᱟ᱾ ᱛᱟᱭᱚᱢ ᱛᱟᱭᱚᱢ ᱛᱮ ᱪᱟᱞᱟᱜ ᱢᱮ, ᱦᱚ ᱛᱤᱸᱜᱩ ᱠᱚᱢ ᱟᱨ ᱩᱱᱠᱩ ᱤᱥᱚᱨᱟᱜ ᱠᱟᱛᱷᱟ ᱡᱟᱹᱦᱤᱨ ᱟᱠᱚᱢ᱾ ᱟᱨ ᱚᱱᱟ ᱤᱭᱟᱹᱛᱮ ᱵᱚᱭᱦᱟ, ᱛᱮᱦᱮᱧ ᱤᱥᱚᱨᱟᱜ ᱠᱟᱛᱷᱟᱧ ᱡᱟᱹᱦᱤᱨ ᱟᱯᱮ ᱠᱟᱱᱟ᱾ ᱛᱮᱦᱮᱧ ᱥᱳᱥᱟᱞ ᱢᱤᱰᱤᱭᱟ ᱨᱮᱧ ᱯᱨᱚᱪᱟᱨ ᱮᱫᱟ ᱵᱟᱵᱟ᱾ ᱛᱮᱦᱮᱧ ᱡᱮᱢᱚᱱ ᱟᱯᱮ ᱵᱚᱭᱦᱟ ᱢᱤᱥᱨᱟ ᱠᱚ ᱡᱮᱢᱚᱱ ᱤᱥᱚᱨᱟᱜ ᱰᱟᱦᱟᱨ ᱯᱮ ᱵᱟᱲᱟᱭ ᱨᱩᱢ, ᱤᱥᱚᱨ ᱨᱮ ᱡᱮᱢᱚᱱ ᱵᱟᱧᱪᱟᱣ ᱯᱮ ᱧᱟᱢ᱾ ᱫᱟᱭᱟ ᱠᱟᱛᱮ ᱱᱚᱣᱟ ᱜᱮ ᱤᱧ ᱢᱮᱱ ᱥᱟᱱᱟᱭᱮᱫᱤᱧ ᱠᱟᱱᱟ ᱡᱮ ᱤᱥᱚᱨᱟᱜ ᱠᱟᱛᱷᱟ ᱯᱟᱲᱦᱟᱣ ᱛᱟᱵᱚᱱ ᱯᱮ, ᱤᱥᱚᱨᱟᱜ ᱠᱟᱛᱷᱟ ᱟᱯᱱᱟᱨ ᱛᱟᱵᱚᱱ ᱯᱮ᱾ ᱤᱧ ᱱᱟᱣᱟ ᱛᱮ ᱤᱭᱩᱴᱩᱵᱽ ᱤᱧ ᱵᱮᱱᱟᱣ ᱟᱠᱟᱫ ᱛᱟᱵᱚᱱᱟ᱾ ᱱᱚᱣᱟ ᱤᱭᱩᱴᱩᱵᱽ ᱨᱮᱭᱟᱜ ᱴᱟᱭᱴᱮᱞ ᱫᱚ ᱡᱩᱫᱤ ᱵᱚᱱ ᱴᱟᱭᱤᱯ ᱞᱮᱠᱷᱟᱱ ᱟᱵᱚ ᱫᱚᱵᱚᱱ ᱧᱟᱢᱟ ᱡᱮ ᱡᱤᱥᱩ ᱨᱮᱜᱮ ᱵᱟᱧᱪᱟᱣ ᱥᱟᱱᱛᱟᱲᱤ ᱯᱨᱚᱪᱟᱨ᱾ ᱱᱚᱣᱟ ᱫᱚ ᱤᱧᱟᱹᱜ ᱤᱭᱩᱴᱩᱵᱽ ᱪᱮᱱᱮᱞ ᱨᱮᱭᱟᱜ ᱧᱩᱛᱩᱢ ᱠᱟᱱᱟ᱾ ᱫᱟᱭᱟ ᱠᱟᱛᱮ ᱱᱚᱣᱟ ᱴᱟᱭᱤᱯ ᱛᱟᱵᱚᱱ ᱯᱮ, ᱫᱟᱭᱟ ᱠᱟᱛᱮ ᱱᱚᱣᱟ ᱥᱟᱵᱥᱠᱨᱟᱭᱤᱵ ᱛᱟᱵᱚᱱ ᱯᱮ᱾ ᱮᱱᱛᱮ ᱵᱟᱹᱧ ᱵᱟᱲᱟᱭᱟ ᱛᱤᱱᱟᱹᱜ ᱦᱚᱲ ᱢᱮᱱᱟᱜ ᱯᱮ ᱥᱟᱱᱛᱟᱲᱤ ᱦᱚᱲ ᱱᱚᱣᱟ ᱟᱵᱚ ᱟᱥᱟᱢ ᱨᱮ ᱥᱮ ᱟᱵᱚ ᱱᱚᱣᱟ ᱛᱨᱤᱯᱩᱨᱟ ᱫᱤᱥᱚᱢ ᱨᱮ ᱥᱮ ᱚᱠᱟ ᱚᱠᱟ ᱡᱟᱭᱜᱟ ᱠᱚᱨᱮ ᱥᱟᱱᱛᱟᱲᱤ ᱦᱚᱲ ᱢᱮᱱᱟᱜ ᱠᱚ, ᱚᱠᱟ ᱚᱠᱟ ᱡᱟᱭᱜᱟ ᱨᱮ ᱦᱚᱲ ᱢᱮᱱᱟᱜ ᱠᱚᱣᱟ, ᱵᱟᱹᱧ ᱵᱟᱲᱟᱭᱟ ᱟᱵᱚ ᱦᱚᱲ ᱡᱟᱹᱛ᱾ ᱟᱨ ᱚᱱᱟ ᱡᱮ ᱥᱳᱥᱟᱞ ᱢᱤᱰᱤᱭᱟ ᱨᱮ ᱛᱤᱱᱟᱹᱜ ᱦᱚᱲ ᱡᱟᱹᱛ ᱢᱮᱱᱟᱜ ᱯᱮ, ᱛᱤᱱᱟᱹᱜ ᱤᱧ ᱵᱟᱲᱟᱭ ᱠᱟᱜ ᱯᱮ, ᱥᱮ ᱛᱤᱱᱟᱹᱜ ᱤᱧ ᱵᱟᱹᱧ ᱵᱟᱲᱟᱭ ᱠᱟᱜ ᱯᱮ, ᱥᱮ ᱛᱤᱱᱟᱹᱜ ᱯᱮ ᱵᱟᱲᱟᱭ ᱠᱤᱫᱤᱧ ᱥᱮ ᱵᱟᱯᱮ ᱵᱟᱲᱟᱭ ᱠᱤᱫᱤᱧ, ᱢᱮᱱᱠᱷᱟᱱ ᱤᱥᱥᱚᱨ ᱨᱮ ᱟᱵᱚ ᱫᱚᱵᱚᱱ ᱢᱤᱫᱴᱮᱡ ᱜᱮᱭᱟ᱾ ᱮᱱᱛᱮ ᱤᱥᱥᱚᱨ ᱫᱚ ᱱᱚᱣᱟ ᱫᱷᱟᱹᱨᱛᱤ ᱫᱩᱞᱟᱹᱲ ᱠᱟᱜᱼᱟ᱾ ᱟᱨ ᱟᱵᱚ ᱫᱚ ᱤᱥᱥᱚᱨ ᱨᱮᱱ ᱜᱤᱫᱽᱨᱟᱹ ᱠᱟᱱᱟ ᱵᱚᱱ᱾ ᱡᱟᱦᱟᱸ ᱛᱤᱱᱟᱹᱜ ᱥᱟᱺᱜᱤᱧ ᱥᱟᱺᱜᱤᱧ ᱨᱮᱦᱚᱸ, ᱡᱟᱦᱟᱸ ᱛᱤᱱᱟᱹᱜ ᱵᱟᱵᱚᱱ ᱩᱯᱨᱩᱢ ᱠᱟᱱ ᱨᱮᱦᱚᱸ, ᱫᱮᱞᱟ ᱵᱚᱱ ᱤᱥᱥᱚᱨᱟᱜ ᱠᱟᱛᱷᱟ ᱵᱚᱱ ᱟᱸᱡᱚᱢ ᱢᱟ᱾ ᱛᱮᱦᱮᱧ ᱤᱥᱥᱚᱨᱟᱜ ᱜᱮ ᱥᱟᱨᱦᱟᱣ ᱦᱩᱭᱩᱜ ᱢᱟ᱾ ᱟᱯᱮ ᱫᱚ ᱟᱹᱰᱤ ᱵᱷᱟᱜᱟᱱ ᱜᱮᱭᱟ ᱯᱮ ᱡᱮ ᱤᱥᱥᱚᱨ ᱟᱯᱮ ᱤᱧ ᱥᱮᱫ ᱛᱮ ᱱᱚᱣᱟ ᱤᱥᱥᱚᱨᱟᱜ ᱠᱟᱛᱷᱟᱭ ᱯᱨᱚᱪᱟᱨ ᱯᱮ ᱠᱟᱱᱟ, ᱡᱮᱢᱚᱱ ᱟᱯᱮ ᱡᱮᱢᱚᱱ ᱢᱚᱱ ᱯᱮ ᱵᱚᱫᱚᱞ, ᱡᱮᱢᱚᱱ ᱟᱵᱚ ᱥᱟᱱᱟᱢ ᱠᱚ ᱡᱮᱢᱚᱱ ᱢᱚᱱ ᱵᱚᱱ ᱵᱚᱫᱚᱞ ᱟᱨ ᱤᱥᱥᱚᱨ ᱴᱷᱮᱱ ᱵᱚᱱ ᱦᱤᱡᱩᱜ᱾ ᱛᱮᱦᱮᱧ ᱤᱥᱥᱚᱨᱟᱜ ᱠᱟᱛᱷᱟ ᱫᱚ ᱮᱵᱷᱮᱞᱮᱵᱮᱞ ᱜᱮᱭᱟ᱾ ᱛᱮᱦᱮᱧ ᱤᱥᱥᱚᱨᱟᱜ ᱠᱟᱛᱷᱟ ᱫᱚ ᱨᱮᱭᱟᱜ ᱡᱟᱦᱟᱱ ᱴᱚᱱᱴᱟᱜ ᱫᱚ ᱵᱟᱹᱱᱩᱜᱼᱟ᱾ ᱛᱮᱦᱮᱧ ᱤᱥᱥᱚᱨᱟᱜ ᱠᱟᱛᱷᱟ ᱨᱮᱭᱟᱜ ᱡᱟᱦᱟᱱ ᱨᱮᱸᱜᱮᱡ ᱫᱚ ᱵᱟᱹᱱᱩᱜᱼᱟ᱾ ᱮᱱᱛᱮ ᱤᱥᱥᱚᱨᱟᱜ ᱠᱟᱛᱷᱟ ᱫᱚ ᱥᱳᱥᱟᱞ ᱢᱤᱰᱤᱭᱟ, ᱢᱳᱵᱟᱭᱤᱞ ᱨᱮ ᱵᱚᱱ ᱧᱮᱞ ᱠᱟᱜ ᱪᱮᱫ ᱞᱮᱠᱟ ᱚᱱᱟ ᱫᱚ ᱯᱟᱥᱱᱟᱜ ᱠᱟᱱᱟ᱾ ᱛᱮᱦᱮᱧ ᱪᱮᱫ ᱟᱢ ᱟᱨ ᱤᱧ ᱚᱱᱟ ᱤᱥᱥᱚᱨᱟᱜ ᱠᱟᱛᱷᱟᱢ ᱟᱸᱡᱚᱢ ᱮᱫᱟ? ᱪᱮᱫ ᱫᱩᱞᱟᱹᱲ ᱵᱚᱭᱦᱟ ᱢᱤᱥᱨᱟ ᱠᱚ, ᱥᱚᱢᱚᱭ ᱦᱤᱡᱩᱜ ᱠᱟᱱᱟ ᱡᱮ ᱚᱠᱟ ᱚᱠᱛᱮ ᱡᱮ ᱤᱥᱥᱚᱨᱟᱜ ᱠᱟᱛᱷᱟ ᱵᱟᱵᱚᱱ ᱧᱟᱢᱟ, ᱤᱥᱥᱚᱨᱟᱜ ᱠᱟᱛᱷᱟ ᱩᱥᱟᱹᱨᱟ ᱜᱮ ᱵᱟᱵᱚᱱ ᱧᱟᱢᱟ᱾ ᱱᱚᱰᱮ ᱵᱚᱱ ᱧᱮᱞ ᱞᱮᱠᱷᱟᱡ ᱟᱢᱳᱥ ᱯᱩᱛᱷᱤ 8 ᱦᱟᱹᱴᱤᱧ ᱨᱮᱭᱟᱜ 11 ᱠᱷᱚᱱ 13 ᱨᱮ ᱢᱮᱱᱫᱟ, ᱧᱮᱞ ᱯᱮ, ᱫᱤᱱ ᱠᱚᱫᱚ ᱫᱟᱨᱟᱣ ᱠᱟᱱᱟ, ᱯᱨᱚᱵᱷᱩ ᱤᱥᱥᱚᱨᱮ ᱢᱮᱱᱫᱟ, ᱩᱱ ᱨᱮᱫᱚ ᱫᱤᱥᱚᱢ ᱨᱮ ᱟᱠᱟᱞᱤᱧ ᱠᱩᱞᱟ, ᱡᱚᱢᱟᱜ ᱨᱮᱭᱟᱜ ᱟᱠᱟᱞ ᱫᱚ ᱵᱟᱝ, ᱟᱨ ᱵᱟᱝ ᱫᱚ ᱫᱟᱜ ᱨᱮᱭᱟᱜ ᱛᱮᱛᱟᱝ, ᱢᱮᱱᱠᱷᱟᱱ ᱯᱨᱚᱵᱷᱩᱣᱟᱜ ᱠᱟᱛᱷᱟ ᱟᱸᱡᱚᱢ ᱨᱮᱭᱟᱜ ᱜᱮ᱾ ᱛᱮᱦᱮᱧ ᱤᱥᱥᱚᱨᱟᱜ ᱠᱟᱛᱷᱟ ᱵᱚᱱ ᱟᱸᱡᱚᱢ ᱫᱟ ᱥᱮ ᱵᱟᱝ? ᱤᱥᱥᱚᱨᱟᱜ ᱠᱟᱛᱷᱟ ᱥᱳᱥᱟᱞ ᱢᱤᱰᱤᱭᱟ ᱨᱮ ᱯᱨᱚᱪᱟᱨᱚᱜ ᱠᱟᱱᱟ, ᱡᱟᱭᱜᱟ ᱡᱟᱭᱜᱟ ᱨᱮ ᱜᱤᱨᱡᱟᱹ ᱫᱤᱵᱚᱥ ᱦᱩᱭᱩᱜ ᱠᱟᱱᱟ᱾ ᱪᱮ ᱤᱥᱥᱚᱨᱟᱜ ᱠᱟᱛᱷᱟᱢ ᱟᱸᱡᱚᱢ ᱫᱟ? ᱡᱮ ᱤᱥᱥᱚᱨᱟᱜ ᱠᱟᱛᱷᱟ ᱟᱢᱟᱜ ᱢᱚᱱ ᱚᱱᱛᱚᱨ ᱨᱮᱢ ᱨᱮᱵᱮᱫ ᱫᱚᱦᱚᱭ ᱫᱟ ᱥᱮ ᱵᱟᱝ? ᱛᱮᱦᱮᱧ ᱤᱧ ᱫᱚ ᱱᱚᱣᱟ ᱜᱮ ᱞᱟᱹᱭ ᱥᱟᱱᱟᱭᱤᱧ ᱠᱟᱱᱟ, ᱤᱧ ᱫᱚ ᱱᱚᱣᱟ ᱜᱮ ᱟᱯᱤᱞ, ᱱᱚᱣᱟ ᱜᱮ ᱨᱤᱠᱩᱭᱮᱥᱴ ᱤᱧ ᱥᱮᱫ ᱠᱷᱚᱱ, ᱤᱥᱥᱚᱨᱟᱜ ᱠᱟᱛᱷᱟ ᱟᱸᱡᱚᱢ ᱢᱮ, ᱟᱢᱟᱜ ᱢᱚᱱ ᱚᱱᱛᱚᱨ ᱨᱮ ᱫᱚᱦᱚᱭ ᱢᱮ, ᱟᱢᱟᱜ ᱢᱚᱱ ᱨᱮ ᱫᱚᱦᱚ ᱡᱚᱜᱟᱣ ᱢᱮ᱾ ᱡᱮ ᱥᱚᱢᱚᱭ ᱦᱤᱡᱩᱜ ᱠᱟᱱᱟ ᱡᱮ ᱩᱱ ᱨᱮᱫᱚ ᱡᱚᱢ ᱧᱩ ᱨᱮᱭᱟᱜ ᱛᱮᱛᱟᱝ ᱫᱚ ᱵᱟᱝ, ᱨᱮᱸᱜᱮᱡ ᱛᱮᱛᱟᱝ ᱡᱚᱢ ᱧᱩ ᱨᱮᱭᱟᱜ ᱫᱚ ᱵᱟᱝ, ᱢᱮᱱᱠᱷᱟᱱ ᱤᱥᱥᱚᱨᱟᱜ ᱠᱟᱛᱷᱟ ᱞᱟᱹᱜᱤᱫ ᱛᱮᱛᱟᱝ ᱦᱩᱭᱩᱜᱼᱟ, ᱤᱥᱥᱚᱨᱟᱜ ᱠᱟᱛᱷᱟ ᱞᱟᱹᱜᱤᱫ ᱨᱮᱸᱜᱮᱡ ᱦᱩᱭᱩᱜᱼᱟ᱾ ᱩᱱ ᱚᱠᱛᱮ ᱫᱚ ᱟᱥᱚᱜ ᱴᱟᱭᱚᱜ ᱠᱚ ᱫᱟᱬᱟ ᱵᱟᱲᱟᱭᱟ, ᱡᱟᱞᱟᱯᱩᱨᱤ ᱠᱷᱚᱱ ᱡᱟᱞᱟᱯᱩᱨᱤ ᱦᱟᱹᱵᱤᱡ, ᱟᱨ ᱩᱛᱛᱚᱨ ᱠᱷᱚᱱ ᱯᱩᱨᱩᱵ ᱦᱟᱹᱵᱤᱡ ᱦᱟᱱᱛᱮ ᱱᱚᱱᱛᱮ ᱠᱚ ᱧᱤᱨ ᱵᱟᱲᱟᱭᱟ, ᱯᱨᱚᱵᱷᱩᱣᱟᱜ ᱠᱟᱛᱷᱟ ᱧᱟᱢ ᱵᱟᱲᱟᱭ ᱞᱟᱹᱜᱤᱫ, ᱢᱮᱱᱠᱷᱟᱱ ᱚᱱᱟ ᱫᱚ ᱵᱟᱠᱚ ᱧᱟᱢᱟ, ᱤᱥᱥᱚᱨᱟᱜ ᱠᱟᱛᱷᱟ ᱵᱟᱠᱚ ᱧᱟᱢᱟ᱾ ᱮᱱ ᱦᱤᱞᱳᱜ ᱫᱚ ᱢᱚᱡᱽ ᱢᱚᱡᱽ ᱠᱩᱲᱤ ᱟᱨ ᱡᱩᱣᱟᱹᱱ ᱠᱚᱲᱟ ᱠᱚ ᱛᱮᱛᱟᱝ ᱛᱮᱠᱚ ᱡᱷᱤᱱ ᱡᱷᱤᱱᱟᱹᱣᱚᱜᱼᱟ᱾ ᱩᱱ ᱦᱤᱞᱳᱜ ᱫᱚ ᱤᱥᱥᱚᱨᱟᱜ ᱠᱟᱛᱷᱟ ᱟᱸᱡᱚᱢ ᱞᱟᱹᱜᱤᱫ ᱛᱮ ᱡᱩᱣᱟᱹᱱ ᱠᱚᱲᱟ ᱠᱩᱲᱤ ᱠᱚ ᱛᱮᱛᱟᱝ ᱛᱮᱠᱚ ᱡᱷᱤᱱ ᱡᱷᱤᱱᱟᱹᱣᱚᱜᱼᱟ᱾ ᱛᱤᱦᱤᱧ ᱫᱷᱟᱹᱨᱛᱤ ᱨᱮᱵᱚᱱ ᱧᱮᱞ ᱠᱚᱣᱟ, ᱥᱳᱥᱟᱞ ᱢᱤᱰᱤᱭᱟ ᱨᱮᱵᱚᱱ ᱧᱮᱞ ᱠᱚᱣᱟ, ᱯᱷᱮᱥᱵᱩᱠ, ᱦᱳᱣᱟᱴᱥᱮᱯ, ᱤᱱᱥᱴᱟᱜᱨᱟᱢ, ᱦᱮᱞᱳ, ᱡᱚᱛᱚ ᱨᱮᱵᱚᱱ ᱧᱮᱞ ᱠᱚᱣᱟ ᱡᱮ ᱡᱩᱣᱟᱹᱱ ᱠᱚᱲᱟ ᱠᱩᱲᱤ ᱠᱚᱫᱚ ᱟᱹᱰᱤ ᱛᱮ ᱟᱹᱰᱤ ᱪᱮᱦᱨᱟ ᱠᱚ ᱧᱮᱞᱚᱜ ᱠᱟᱱᱟ, ᱟᱹᱰᱤ ᱛᱮ ᱟᱹᱰᱤ ᱢᱚᱡᱽ ᱠᱚ ᱧᱮᱞᱚᱜ ᱠᱟᱱᱟ᱾ ᱤᱧ ᱠᱷᱚᱱ ᱢᱚᱡᱽ ᱢᱚᱡᱽ ᱡᱩᱣᱟᱹᱱ ᱠᱚᱲᱟ ᱠᱚ ᱢᱮᱱᱟᱜ ᱠᱚᱣᱟ, ᱥᱚᱥᱛᱚᱨ ᱵᱟᱲᱟᱭ ᱠᱚ ᱢᱮᱱᱟᱜ ᱠᱚᱣᱟ, ᱯᱟᱲᱦᱟᱜ ᱠᱚ ᱢᱮᱱᱟᱜ ᱠᱚᱣᱟ, ᱟᱹᱠᱤᱞ ᱜᱮᱭᱟᱱ ᱠᱚ ᱢᱮᱱᱟᱜ ᱠᱚᱣᱟ, ᱵᱩᱫᱽᱫᱷᱤ ᱛᱮᱠᱚ ᱯᱮᱨᱮᱡ ᱠᱚ ᱢᱮᱱᱟᱜ ᱠᱚᱣᱟ᱾ ᱪᱮᱫ ᱛᱮᱦᱮᱧ ᱟᱢ ᱚᱱᱟ ᱤᱥᱥᱚᱨᱟᱜ ᱠᱟᱛᱷᱟᱢ ᱟᱸᱡᱚᱢ ᱫᱟ? ᱡᱩᱣᱟᱹᱱ ᱠᱩᱲᱤ ᱠᱚ, ᱢᱚᱡᱽ ᱢᱚᱡᱽ ᱠᱩᱲᱤ ᱠᱚ, ᱪᱮᱫ ᱤᱥᱥᱚᱨᱟᱜ ᱠᱟᱛᱷᱟ ᱯᱮ ᱟᱸᱡᱚᱢ ᱫᱟ? ᱪᱮᱫ ᱟᱯᱮ ᱤᱥᱥᱚᱨᱟᱜ ᱠᱟᱛᱷᱟ ᱯᱮ ᱟᱛᱟᱝ ᱫᱟ ᱟᱯᱮᱭᱟᱜ ᱢᱚᱱ ᱨᱮ? ᱛᱮᱦᱮᱧ ᱫᱩᱠ ᱨᱮᱭᱟᱜ ᱠᱟᱛᱷᱟ, ᱥᱳᱥᱟᱞ ᱢᱤᱰᱤᱭᱟ ᱨᱮ, ᱯᱷᱮᱥᱵᱩᱠ, ᱦᱳᱣᱟᱴᱥᱮᱯ, ᱤᱱᱥᱴᱟᱜᱨᱟᱢ, ᱴᱤᱠᱴᱚᱠ, ᱚᱱᱟ ᱠᱚᱨᱮ ᱟᱵᱚ ᱡᱩᱣᱟᱹᱱ ᱠᱚᱲᱟ ᱠᱩᱲᱤ ᱠᱚᱫᱚ ᱥᱚᱢᱚᱭ ᱵᱚᱱ ᱵᱤᱛᱟᱹᱣ ᱫᱟ, ᱥᱚᱢᱚᱭ ᱵᱚᱱ ᱵᱟᱨᱵᱟᱫ ᱠᱟᱜ ᱠᱟᱱᱟ᱾ ᱚᱱᱟ ᱛᱮᱫᱚ ᱟᱵᱚ ᱥᱮᱨᱢᱟ ᱨᱟᱡᱽ ᱫᱚ ᱵᱟᱭ ᱮᱢᱟ ᱵᱚᱱᱟ᱾ ᱱᱚᱣᱟ ᱫᱚ ᱟᱯᱮ ᱪᱮᱛᱟᱱ ᱨᱮᱫᱚ ᱵᱟᱹᱧ ᱨᱚᱲ ᱫᱟ, ᱛᱚ ᱱᱚᱣᱟ ᱫᱚ ᱥᱟᱹᱨᱤ ᱤᱥᱥᱚᱨᱟᱜ ᱠᱟᱛᱷᱟᱧ ᱨᱚᱲ ᱫᱟ᱾ ᱚᱠᱚᱭ ᱤᱥᱥᱚᱨ ᱯᱮ ᱯᱟᱹᱛᱭᱟᱹᱣ ᱠᱟᱱ, ᱚᱠᱚᱭᱴᱟᱜ ᱤᱥᱥᱚᱨ ᱯᱮ ᱵᱷᱚᱨᱥᱟᱣ ᱠᱟᱱ, ᱟᱨ ᱩᱱᱤ ᱤᱥᱥᱚᱨᱟᱜ ᱠᱟᱛᱷᱟ ᱜᱮ ᱛᱮᱦᱮᱧ ᱟᱯᱮ ᱢᱮᱛᱟ ᱯᱮ ᱠᱟᱱᱟ ᱡᱮ ᱚᱱᱟ ᱠᱚ ᱥᱟᱦᱟᱣ ᱯᱮ᱾ ᱚᱱᱟ ᱫᱚ ᱟᱯᱮ ᱠᱩᱥᱤ ᱨᱟᱹᱥᱠᱟᱹ ᱵᱟᱭ ᱮᱢᱟ ᱯᱮᱭᱟ, ᱚᱱᱟ ᱫᱚ ᱟᱯᱮᱭᱟᱜ ᱰᱟᱴᱟ ᱯᱮ ᱢᱚᱱᱮ ᱪᱟᱵᱟᱭ ᱛᱟᱯᱮᱭᱟ, ᱟᱯᱮ ᱥᱚᱢᱚᱭ ᱵᱟᱨᱵᱟᱫ ᱛᱟᱯᱮᱭᱟ, ᱤᱥᱥᱚᱨ ᱠᱷᱚᱱ ᱥᱟᱺᱜᱤᱧ ᱯᱮᱭᱟ᱾ ᱛᱮᱦᱮᱧ ᱪᱮᱫ ᱟᱢ ᱟᱨ ᱤᱧ ᱚᱱᱟ ᱥᱚᱢᱚᱭᱮᱢ ᱵᱤᱛᱟᱹᱣ ᱫᱟ ᱥᱮ ᱤᱥᱥᱚᱨᱟᱜ ᱠᱟᱛᱷᱟ ᱨᱮ ᱥᱚᱢᱚᱭᱮᱢ ᱵᱤᱛᱟᱹᱣ ᱫᱟ? ᱛᱮᱦᱮᱧ ᱤᱥᱚᱨᱟᱜ ᱠᱟᱛᱷᱟ ᱯᱨᱚᱪᱟᱨᱚᱜ ᱠᱟᱱᱟ, ᱟᱸᱡᱚᱢ ᱛᱟᱵᱮ ᱵᱚᱭᱦᱟ ᱢᱤᱥᱨᱟ ᱠᱚ, ᱤᱧ ᱥᱮᱫ ᱛᱮ ᱯᱨᱚᱪᱟᱨᱚᱜ ᱠᱟᱱᱟ, ᱥᱟᱱᱛᱟᱲᱤ ᱵᱷᱟᱥᱟ ᱛᱮᱧ ᱯᱨᱚᱪᱟᱨ ᱮᱫᱟ᱾ ᱟᱯᱮ ᱛᱤᱱᱟᱹᱜ ᱯᱮ ᱵᱩᱡᱷᱟᱹᱣᱮᱫ, ᱟᱯᱮ ᱞᱟᱹᱜᱤᱫ ᱛᱮ ᱫᱟᱭᱟ ᱠᱟᱛᱮ ᱟᱸᱡᱚᱢ ᱛᱟᱵᱚᱱ ᱯᱮ ᱤᱥᱚᱨᱟᱜ ᱠᱟᱛᱷᱟ, ᱟᱨ ᱤᱥᱚᱨ ᱨᱮ ᱡᱟᱢᱟᱲ ᱠᱟᱛᱮ ᱛᱟᱦᱮᱱ ᱯᱮ, ᱤᱥᱚᱨ ᱨᱮ ᱢᱚᱱ ᱟᱹᱪᱩᱨ ᱯᱮ᱾ ᱮᱱᱛᱮ ᱠᱟᱹᱡ ᱫᱷᱟᱹᱨᱛᱤ ᱠᱟᱱᱟ, ᱫᱷᱟᱹᱨᱛᱤ ᱫᱚ ᱩᱥᱟᱹᱨᱟ ᱜᱮ ᱱᱚᱥᱴᱚᱜᱼᱟ᱾ ᱪᱮᱫ ᱛᱮᱦᱮᱧ ᱟᱢ ᱤᱥᱚᱨᱟᱜ ᱠᱟᱛᱷᱟᱢ ᱟᱢᱟᱢ ᱡᱚᱜᱟᱣ ᱫᱚᱦᱚ ᱠᱟᱜᱼᱟ ᱟᱢᱟᱜ ᱚᱱᱛᱚᱨ ᱨᱮ? ᱥᱚᱢᱚᱭ ᱦᱤᱡᱩᱜ ᱠᱟᱱᱟ, ᱪᱮᱫ ᱞᱮᱠᱟ ᱩᱸᱴ ᱠᱚᱫᱚ ᱩᱱᱠᱩ ᱛᱤᱨᱮ ᱚᱱᱟ ᱜᱤᱛᱤᱞ ᱡᱟᱭᱜᱟ, ᱚᱠᱟ ᱟᱹᱰᱤ ᱢᱟᱨᱟᱝ ᱡᱟᱭᱜᱟ ᱨᱮ, ᱚᱠᱟᱨᱮ ᱜᱤᱛᱤᱞ ᱛᱮ ᱯᱮᱨᱮᱡ ᱟᱠᱟᱱ, ᱚᱠᱟᱨᱮ ᱫᱟᱜ ᱵᱟᱹᱱᱩᱜ, ᱚᱱᱠᱟᱱ ᱡᱟᱭᱜᱟ ᱨᱮ ᱛᱤᱨᱮ ᱠᱚ ᱪᱟᱞᱟᱜ ᱠᱟᱱ, ᱩᱱ ᱚᱠᱛᱮ ᱵᱚᱱ ᱵᱟᱲᱟᱭ ᱜᱮᱭᱟ ᱡᱮ ᱩᱸᱴ ᱠᱚᱫᱚ ᱚᱱᱟ ᱫᱟᱜ ᱵᱟᱠᱚ ᱧᱟᱢ ᱛᱮ, ᱩᱱᱠᱩ ᱚᱠᱟᱨᱮ ᱫᱟᱜ ᱠᱚ ᱧᱟᱢ, ᱚᱸᱰᱮ ᱠᱚ ᱧᱩᱭᱟ ᱟᱨ ᱠᱚ ᱯᱮᱨᱮᱡᱟ ᱟᱨ ᱠᱚ ᱫᱚᱦᱚ ᱡᱚᱜᱟᱣᱟ᱾ ᱟᱨ ᱛᱤᱨᱮ ᱠᱚ ᱪᱟᱞᱟᱜᱼᱟ ᱟᱨ ᱠᱚ ᱛᱟᱲᱟᱢ ᱤᱫᱤ, ᱟᱨ ᱛᱤᱨᱮ ᱛᱮᱛᱟᱝ ᱠᱚ, ᱚᱱᱟ ᱫᱟᱜ ᱚᱠᱟᱨᱮ ᱠᱚ ᱫᱚᱦᱚ ᱡᱚᱜᱟᱣ ᱠᱟᱜᱼᱟ, ᱚᱱᱟ ᱠᱚ ᱩᱰᱩᱠᱟ᱾ ᱚᱱᱟᱛᱮ ᱟᱨᱦᱚᱸ ᱟᱠᱚᱣᱟᱜ ᱛᱮᱛᱟᱝ ᱠᱚ ᱪᱟᱵᱟᱭ ᱛᱟᱠᱚᱣᱟ᱾ ᱛᱮᱦᱮᱧ ᱟᱢ ᱤᱥᱚᱨᱟᱜ ᱠᱟᱛᱷᱟ ᱱᱚᱜᱼᱚᱭ ᱵᱚᱱ ᱧᱟᱢᱮᱫ ᱠᱟᱱ ᱮᱵᱮᱞᱮᱵᱮᱞ ᱜᱮ, ᱪᱮᱫ ᱚᱱᱟ ᱠᱟᱛᱷᱟᱢ ᱡᱚᱜᱟᱣ ᱫᱚᱦᱚᱭᱮᱫᱟ ᱡᱮ ᱛᱤᱨᱮ ᱥᱚᱢᱚᱭ ᱦᱤᱡᱩᱜᱼᱟ, ᱛᱤᱨᱮ ᱤᱥᱚᱨᱟᱜ ᱠᱟᱛᱷᱟ ᱪᱟᱵᱟᱜ, ᱛᱤᱨᱮ ᱚᱱᱟ ᱜᱤᱛᱤᱞ ᱫᱤᱥᱚᱢ ᱞᱮᱠᱟ ᱱᱚᱣᱟ ᱫᱤᱥᱚᱢ ᱦᱩᱭᱩᱜ ᱤᱥᱚᱨᱟᱜ ᱠᱟᱛᱷᱟ ᱞᱟᱹᱜᱤᱫ᱾ ᱩᱱᱨᱮ ᱟᱢ ᱚᱱᱟ ᱤᱥᱚᱨᱟᱜ ᱠᱟᱛᱷᱟ ᱚᱠᱟᱨᱮᱢ ᱫᱚᱦᱚ ᱠᱟᱜ, ᱚᱱᱟᱢ ᱩᱰᱩᱠ ᱫᱟᱲᱮᱭᱟᱜᱼᱟ ᱟᱨ ᱤᱥᱚᱨᱟᱜ ᱠᱟᱛᱷᱟ ᱛᱮ ᱟᱢ ᱡᱤᱣᱮᱫ ᱮᱢ ᱛᱟᱦᱮᱸ ᱫᱟᱲᱮᱭᱟᱜᱼᱟ ᱟᱨ ᱤᱥᱚᱨᱮᱢ ᱠᱟᱹᱢᱤ ᱫᱟᱲᱮᱭᱟᱜᱼᱟ, ᱤᱥᱚᱨᱮᱢ ᱞᱟᱦᱟ ᱫᱟᱲᱮᱭᱟᱜᱼᱟ᱾ ᱛᱚ ᱱᱚᱣᱟ ᱜᱤᱧ ᱢᱮᱱᱟ ᱫᱩᱞᱟᱹᱲᱤᱭᱟᱹ ᱵᱚᱭᱦᱟ ᱢᱤᱥᱨᱟ ᱠᱚ, ᱡᱮ ᱢᱩᱪᱟᱹᱫ ᱨᱮ ᱤᱥᱚᱨᱟᱜ ᱠᱟᱛᱷᱟ ᱟᱸᱡᱚᱢ ᱛᱟᱵᱚᱱ ᱯᱮ᱾ ᱥᱚᱥᱛᱚᱨ ᱨᱮ ᱢᱮᱱᱫᱟ, ᱡᱮᱥᱟᱭᱟ ᱯᱩᱛᱷᱤ 55 ᱨᱮᱭᱟᱜ 6 ᱟᱨ 7 ᱨᱮ ᱢᱮᱱᱫᱟ ᱡᱮ ᱤᱥᱚᱨ ᱟᱯᱮ ᱥᱩᱨ ᱨᱮ ᱢᱮᱱᱟᱭ ᱨᱮ ᱟᱛᱟᱝ ᱮ ᱯᱮ᱾ ᱱᱚᱰᱮ ᱢᱮᱱᱫᱟ, ᱯᱨᱚᱵᱷᱩ ᱧᱟᱢ ᱵᱟᱲᱟᱭᱮ ᱯᱮ, ᱩᱱᱤ ᱧᱟᱢ ᱚᱪᱚᱜ ᱨᱮ᱾ ᱛᱮᱦᱮᱧ ᱱᱚᱣᱟ ᱜᱮ ᱞᱟᱹᱭ ᱥᱟᱱᱟᱭᱤᱧ ᱠᱟᱱᱟ, ᱡᱮᱞᱮᱠᱟ ᱡᱮᱥᱟᱭᱟ ᱯᱩᱛᱷᱤ 55:6 ᱨᱮ ᱟᱨ 7 ᱨᱮ ᱢᱮᱱᱟᱭ ᱡᱮ ᱯᱨᱚᱵᱷᱩ ᱡᱤᱥᱩ ᱢᱟᱹᱥᱤ ᱟᱢ ᱥᱩᱨ ᱨᱮ ᱢᱮᱱᱟᱭ ᱨᱮ, ᱩᱱᱤ ᱧᱟᱢ ᱵᱟᱲᱟᱭᱮ ᱨᱮ, ᱩᱱᱤ ᱧᱟᱢᱮ ᱢᱮ, ᱩᱱᱤ ᱟᱛᱟᱝ ᱮᱢ᱾ ᱛᱮᱦᱮᱧ ᱤᱥᱚᱨᱟᱜ ᱠᱟᱛᱷᱟ ᱯᱨᱚᱪᱟᱨᱚᱜ ᱠᱟᱱᱟ, ᱩᱱᱤ ᱤᱥᱚᱨᱟᱜ ᱠᱟᱛᱷᱟ ᱟᱛᱟᱝ ᱢᱮ᱾ ᱟᱨ ᱚᱱᱟ ᱵᱟᱹᱲᱤᱡ ᱦᱚᱲ ᱠᱚ ᱥᱟᱲᱚᱜ ᱢᱮ᱾ ᱛᱮᱦᱮᱧ ᱟᱢ ᱡᱩᱫᱤ ᱤᱥᱚᱨᱟᱜ ᱵᱟᱢ ᱠᱟᱹᱢᱤᱭᱮᱫ ᱠᱟᱱ ᱠᱷᱟᱡ, ᱛᱮᱦᱮᱧ ᱡᱩᱫᱤ ᱤᱥᱚᱨ ᱠᱷᱚᱱ ᱥᱟᱺᱜᱤᱧ ᱠᱟᱱ ᱠᱷᱟᱡ, ᱛᱮᱦᱮᱧ ᱟᱢ ᱠᱟᱛᱷᱟ ᱵᱟᱢ ᱟᱸᱡᱚᱢ ᱠᱷᱟᱡ, ᱛᱚᱵᱮ ᱟᱢ ᱫᱚ ᱵᱟᱹᱲᱤᱡ ᱦᱚᱲ ᱨᱮ ᱢᱮᱱᱟᱢᱟ᱾ ᱡᱮᱥᱟᱭᱟ ᱱᱟᱵᱤ ᱥᱮᱫ ᱛᱮ ᱢᱮᱛᱟᱢ ᱠᱟᱱᱟ ᱡᱮ ᱟᱢᱟᱜ ᱢᱚᱱ ᱟᱹᱪᱩᱨ ᱛᱟᱢ, ᱟᱢᱟᱜ ᱵᱟᱹᱲᱤᱡ ᱦᱚᱲ ᱠᱚ ᱥᱟᱦᱟᱲᱚᱜ ᱢᱮ, ᱟᱨ ᱵᱟᱹᱲᱤᱡ ᱦᱩᱫᱤᱥ ᱵᱩᱸᱫᱤᱥᱟᱜ ᱠᱚᱫᱚ ᱚᱪᱚᱜ ᱠᱟᱜ ᱢᱮ ᱟᱢᱟᱜ ᱢᱚᱱ ᱚᱱᱛᱚᱨ ᱠᱷᱚᱱ, ᱟᱨ ᱤᱥᱚᱨ ᱜᱮ ᱞᱟᱦᱟᱜ ᱢᱮ᱾ ᱛᱮᱦᱮᱧ ᱱᱚᱣᱟ ᱜᱮ ᱵᱚᱭᱦᱟ ᱢᱤᱥᱨᱟᱧ ᱢᱮᱱᱟ, ᱱᱚᱣᱟ ᱜᱤᱧ ᱢᱮᱱᱟ, ᱩᱫᱽᱜᱟᱹᱨ ᱫᱟᱜ ᱡᱚᱨᱚ ᱡᱚᱨᱚ ᱛᱮᱧ ᱯᱨᱚᱪᱟᱨ ᱮᱫᱟ, ᱡᱮᱢᱚᱱ ᱟᱵᱚ ᱢᱟᱱᱣᱟ ᱠᱚ ᱵᱟᱧᱪᱟᱣ ᱵᱚᱱ, ᱥᱯᱮᱥᱟᱞ ᱟᱵᱚ ᱥᱟᱱᱛᱟᱲ ᱵᱚᱭᱦᱟ᱾ ᱟᱯᱮ ᱫᱚ ᱥᱟᱱᱛᱟᱲ ᱵᱚᱭᱦᱟ ᱢᱤᱥᱨᱟ ᱫᱚ ᱟᱯᱮ ᱫᱚ ᱤᱧ ᱨᱮᱱ ᱵᱚᱭᱦᱟ ᱟᱨ ᱢᱤᱥᱨᱟ ᱞᱮᱠᱟ ᱠᱟᱱᱟ ᱯᱮ᱾ ᱟᱯᱮ ᱫᱚ ᱤᱧ ᱨᱮᱱ ᱢᱤᱫ ᱢᱟᱭᱟᱢ ᱵᱚᱭᱦᱟ ᱢᱤᱥᱨᱟ ᱞᱮᱠᱟ ᱠᱟᱱᱟ ᱯᱮ᱾ ᱮᱱᱛᱮ ᱟᱵᱚ ᱫᱚ ᱢᱤᱫ ᱡᱟᱹᱛ ᱠᱟᱱᱟ ᱵᱚᱱ᱾ ᱟᱨ ᱚᱱᱟ ᱤᱭᱟᱹᱛᱮ ᱛᱮᱦᱮᱧ ᱟᱵᱚ ᱞᱟᱹᱜᱤᱫ ᱜᱮ ᱱᱚᱣᱟ ᱤᱥᱚᱨᱟᱜ ᱠᱟᱛᱷᱟᱧ ᱟᱹᱜᱩ ᱠᱟᱜᱼᱟ᱾ ᱥᱟᱱᱛᱟᱲᱤ ᱵᱷᱟᱥᱟ ᱛᱮᱧ ᱯᱨᱚᱪᱟᱨ ᱮᱫᱟ, ᱡᱮᱢᱚᱱ ᱯᱮ ᱵᱩᱡᱷᱟᱹᱣ ᱫᱟᱲᱮᱭᱟᱜ, ᱡᱮᱢᱚᱱ ᱯᱮ ᱵᱟᱰᱟᱭ ᱩᱨᱩᱢ ᱫᱟᱲᱮᱭᱟᱜ, ᱡᱮᱢᱚᱱ ᱥᱮᱨᱢᱟ ᱨᱟᱡᱽ ᱨᱮᱯᱮ ᱥᱮᱴᱮᱨ ᱫᱟᱲᱮᱭᱟᱜ᱾ ᱛᱮᱦᱮᱧ ᱤᱧᱟᱹᱜ ᱟᱨᱚᱡᱽ ᱥᱮ ᱤᱧᱟᱹᱜ ᱨᱤᱠᱩᱭᱮᱥᱴ ᱫᱚ ᱱᱚᱣᱟ ᱜᱮ, ᱫᱮᱞᱟ ᱵᱚᱱ ᱤᱥᱚᱨᱟᱜ ᱠᱟᱛᱷᱟ ᱵᱚᱱ ᱟᱛᱟᱝ ᱢᱟ, ᱤᱥᱚᱨᱟᱜ ᱠᱟᱛᱷᱟ ᱵᱚᱱ ᱟᱯᱱᱟᱨ ᱢᱟ, ᱟᱨ ᱡᱟᱹᱨᱩᱲ ᱜᱮ ᱤᱥᱚᱨ ᱵᱚ ᱜᱚᱲᱟ ᱨᱮ ᱵᱷᱚᱨ ᱵᱚᱱᱟ᱾ ᱟᱨ ᱫᱮᱞᱟ ᱱᱤᱭᱟᱹ ᱥᱚᱢᱚᱭ ᱢᱮᱱᱟᱜ ᱨᱮ ᱛᱤᱨ ᱤᱥᱚᱨᱟᱜ ᱠᱟᱛᱷᱟ ᱢᱚᱱᱮ ᱵᱚᱱ ᱫᱚᱜᱚᱡ ᱡᱚᱜᱟᱣ, ᱛᱤᱨ ᱛᱮᱛᱟᱝ ᱚᱠᱛᱮ ᱦᱤᱡᱩᱜ, ᱛᱤᱨ ᱤᱥᱚᱨᱟᱜ ᱠᱟᱛᱷᱟ ᱞᱟᱹᱜᱤᱫ ᱨᱮᱸᱜᱮᱡ ᱦᱤᱡᱩᱜ, ᱩᱱᱛᱮ ᱚᱱᱟ ᱵᱚᱱ ᱩᱰᱩᱠ ᱫᱟᱲᱮᱭᱟᱜᱼᱟ᱾ ᱚᱱᱟ ᱠᱟᱛᱷᱟ ᱥᱮᱫ ᱡᱮᱢᱚᱱ ᱵᱚᱱ ᱞᱟᱦᱟ ᱪᱟᱞᱟᱜ ᱟᱨ ᱤᱥᱚᱨᱟᱜ ᱴᱷᱚᱱᱚᱠ ᱴᱷᱟᱹᱭ ᱥᱮ ᱥᱮᱨᱢᱟ ᱨᱟᱡᱽ ᱵᱚᱱ ᱥᱮᱴᱮᱨ ᱢᱟ᱾ ᱛᱚ ᱤᱥᱚᱨ ᱟᱵᱚ ᱥᱟᱱᱟᱢ ᱠᱚ ᱜᱚᱲᱟ ᱨᱮ ᱵᱷᱚᱨ ᱵᱚᱱ ᱢᱟ᱾